ᱦᱮᱞᱳ ᱯᱷᱨᱮᱱᱰ, ᱥᱟᱱᱟᱢ ᱠᱚᱜᱮ ᱡᱚᱦᱟᱨ᱾ ᱱᱚᱜᱼᱚᱭ ᱛᱟᱦᱚᱞᱮ ᱯᱮ ᱧᱮᱞ ᱫᱟᱲᱮᱭᱟᱜ ᱠᱟᱱᱟ, ᱟᱨᱦᱚᱸ ᱛᱮᱦᱮᱧ ᱦᱮᱡ ᱥᱮᱴᱮᱨ ᱦᱩᱭ ᱠᱟᱱᱟ ᱱᱚᱰᱮ ᱟᱞᱥᱟ ᱠᱞᱟᱵᱽ ᱵᱤᱦᱤᱸᱫᱟᱹ ᱯᱟᱦᱴᱟ ᱠᱷᱚᱱ ᱡᱟᱦᱟᱸ ᱯᱷᱩᱴᱵᱚᱞ ᱠᱷᱮᱞ ᱠᱚ ᱚᱨᱜᱟᱱᱟᱭᱤᱡᱽ ᱟᱠᱟᱫᱼᱟ᱾ ᱱᱚᱰᱮ ᱛᱮᱦᱮᱧ ᱱᱟᱦᱟᱜ ᱯᱷᱟᱭᱱᱮᱞ ᱰᱮ ᱠᱟᱱᱟ, ᱢᱟᱱᱮ ᱯᱷᱟᱭᱱᱮᱞ ᱦᱤᱞᱳᱜ ᱠᱟᱱᱟ, ᱫᱚᱥᱟᱨ ᱫᱤᱱ ᱠᱟᱱᱟ ᱠᱷᱮᱞ ᱨᱮᱱᱟᱜ᱾ ᱱᱚᱰᱮ ᱞᱮ ᱦᱮᱡ ᱥᱮᱴᱮᱨ ᱠᱟᱱᱟ, ᱟᱨᱦᱚᱸ ᱱᱚᱜᱼᱚᱭ ᱱᱚᱝᱠᱟ ᱫᱩᱲᱩᱵ ᱦᱩᱭ ᱠᱟᱱᱟ ᱥᱟᱭᱤᱰ ᱠᱚ ᱥᱮᱫ ᱨᱮ, ᱱᱚᱰᱮ ᱠᱷᱚᱱ ᱫᱩᱲᱩᱵ ᱠᱟᱛᱮᱫ ᱵᱚᱞ ᱠᱷᱮᱞ ᱠᱚ ᱧᱮᱞ ᱦᱩᱭᱩᱜ ᱠᱟᱱᱟ᱾ ᱛᱚ ᱯᱷᱤᱞᱦᱟᱞ ᱢᱚᱴᱟᱢᱩᱴᱤ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ, ᱵᱷᱤᱲ ᱜᱮᱭᱟ᱾ ᱟᱨ ᱢᱳᱥᱚᱢ ᱛᱟᱜᱽᱲᱟ ᱜᱮᱭᱟ ᱛᱮᱦᱮᱧ, ᱟᱹᱰᱤ ᱪᱮᱦᱨᱟ ᱱᱚᱰᱮ ᱦᱟᱨᱤᱭᱟᱞᱤ ᱜᱮ ᱧᱮᱞᱚᱜ ᱠᱟᱱᱟ ᱜᱚᱴᱟ᱾ ᱟᱨ ᱚᱱᱠᱟ ᱜᱮ ᱟᱹᱰᱤ ᱦᱚᱲ ᱠᱚ ᱫᱩᱲᱩᱵ ᱵᱟᱲᱟ ᱟᱠᱟᱱᱟ, ᱠᱤᱪᱷᱩ ᱠᱤᱪᱷᱩ ᱜᱮ ᱛᱤᱸᱜᱩ ᱠᱟᱛᱮ ᱦᱚᱸᱠᱚ ᱧᱮᱞᱮᱫᱼᱟ᱾ ᱛᱚ ᱟᱹᱞᱤᱧ ᱫᱚ ᱱᱟᱦᱟᱜ ᱱᱚᱜᱼᱚᱭ ᱞᱤᱧ ᱫᱩᱲᱩᱵ ᱟᱠᱟᱱᱟ᱾ ᱟᱨ ᱯᱷᱤᱞᱦᱟᱞ ᱱᱚᱜᱼᱚᱭ ᱢᱚᱭᱫᱟᱱ ᱨᱮᱯᱮ ᱧᱮᱞ ᱫᱟᱲᱮ ᱠᱚ ᱠᱟᱱᱟ ᱡᱮ ᱟᱹᱰᱤ ᱠᱷᱟᱛᱟᱨᱱᱟᱠ ᱠᱷᱤᱞᱟᱲᱤ ᱠᱚ ᱟᱬᱜᱚ ᱟᱠᱟᱱᱟ, ᱪᱮᱫᱟᱜ ᱥᱮ ᱢᱚᱭᱫᱟᱱ ᱠᱷᱟᱹᱞᱤ ᱜᱮᱭᱟ, ᱮᱱᱠᱷᱟᱱ ᱠᱤᱪᱷᱩ ᱮᱠᱥᱴᱨᱟ ᱠᱷᱤᱞᱟᱲᱤ ᱱᱩᱠᱩ ᱫᱚ ᱱᱟᱦᱟᱜ ᱯᱮ ᱞᱟᱹᱭ ᱫᱟᱲᱮ ᱠᱚᱣᱟ ᱡᱮ ᱟᱠᱚ ᱟᱠᱚᱣᱟᱜ ᱠᱟᱨᱱᱟᱢᱟ ᱠᱚ ᱫᱮᱠᱷᱟᱣᱮᱫᱼᱟ ᱱᱚᱰᱮ᱾ ᱛᱚ ᱪᱚᱞᱚ ᱱᱤᱛᱚᱜ ᱟᱨᱦᱚᱸ ᱮᱴᱟᱜ ᱢᱤᱫᱴᱮᱱ ᱠᱷᱮᱞ ᱮᱦᱚᱵᱚᱜ ᱞᱟᱹᱜᱤᱫ, ᱮᱱᱠᱷᱟᱱ ᱱᱩᱠᱩ ᱠᱷᱤᱞᱟᱲᱤ ᱫᱚ ᱢᱟᱲᱟᱝ ᱠᱤᱪᱷᱩ ᱜᱷᱟᱹᱲᱤᱡ ᱞᱟᱹᱜᱤᱫ ᱵᱟᱦᱨᱮ ᱦᱟᱛᱟᱲ ᱦᱩᱭᱩᱜ ᱠᱟᱱᱟ, ᱜᱩᱲᱫᱟᱹᱣ ᱜᱩᱲᱫᱟᱹᱣ ᱛᱮ ᱵᱟᱦᱨᱮ ᱦᱩᱭᱩᱜ ᱠᱟᱱᱟ ᱱᱩᱠᱩ ᱫᱚ᱾ ᱛᱚ ᱯᱷᱤᱞᱦᱟᱞ ᱱᱚᱝᱠᱟ ᱜᱮ ᱱᱚᱜᱼᱚᱭ ᱱᱟᱦᱟᱜ ᱠᱷᱮᱞ ᱠᱚ ᱪᱟᱞᱟᱜ ᱠᱟᱱᱟ ᱟᱨ ᱱᱩᱠᱩ ᱨᱮᱯᱷᱟᱨᱤ ᱠᱚ ᱛᱤᱸᱜᱩ ᱟᱠᱟᱱ ᱛᱟᱵᱚᱱᱟ᱾ ᱟᱨ ᱪᱚᱞᱚ ᱛᱟᱦᱚᱞᱮ ᱠᱷᱮᱞ ᱨᱮᱱᱟᱜ ᱠᱤᱪᱷᱩ ᱱᱟᱡᱟᱨᱟ ᱵᱚᱱ ᱧᱮᱞ ᱞᱮᱜᱮ᱾ ᱛᱚ ᱯᱷᱤᱞᱦᱟᱞ ᱱᱚᱰᱮ ᱯᱮᱱᱟᱞᱴᱤ ᱥᱩᱴ ᱟᱣᱩᱴ ᱪᱟᱞᱟᱜ ᱠᱟᱱᱟ᱾ ᱟᱨ ᱯᱩᱨᱟᱹ ᱠᱷᱮᱞ ᱢᱟ ᱱᱚᱰᱮ ᱵᱟᱹᱧ ᱫᱮᱠᱷᱟᱣ ᱫᱟᱲᱮᱭᱟᱯᱮ ᱠᱟᱱ ᱛᱟᱵᱚᱱᱟ, ᱪᱮᱫᱟᱜ ᱥᱮ ᱚᱱᱠᱟ ᱟᱹᱰᱤ ᱞᱟᱢᱵᱟ ᱪᱟᱞᱟᱣ ᱜᱚᱫᱚᱜᱼᱟ᱾ ᱢᱤᱫᱴᱮᱡ ᱠᱷᱮᱞ ᱜᱮ 30 ᱢᱤᱱᱤᱴ, 20 ᱢᱤᱱᱤᱴ ᱠᱟᱱᱟ᱾ ᱮᱠᱥᱴᱨᱟ ᱚᱱᱟ ᱫᱚ ᱠᱤᱪᱷᱩ ᱱᱟᱦᱟᱜ ᱟᱞᱟᱜᱽ ᱛᱮ ᱱᱟᱦᱟᱜ ᱚᱱᱟ ᱫᱚ ᱰᱟᱞᱟᱣ ᱠᱟᱜ ᱦᱩᱭᱩᱜᱼᱟ᱾ ᱱᱤᱛᱚᱜ ᱠᱷᱟᱹᱞᱤ ᱠᱷᱮᱞ ᱨᱮᱱᱟᱜ ᱠᱤᱪᱷᱩ ᱯᱷᱩᱴᱮᱡᱽ ᱵᱚᱱ ᱧᱮᱞ ᱞᱮᱜᱮ᱾ ᱢᱚᱴᱟᱢᱩᱴᱤ ᱵᱷᱤᱲ ᱦᱚᱸ ᱛᱟᱜᱽᱲᱟ ᱜᱮᱭᱟ ᱱᱤᱭᱟᱹ ᱫᱷᱟᱣ, ᱴᱷᱤᱠ ᱜᱮᱭᱟ᱾ ᱟᱨ ᱢᱳᱥᱚᱢ ᱨᱮᱱᱟᱜ ᱱᱟᱡᱟᱨᱟ ᱯᱮ ᱧᱮᱞ ᱫᱟᱲᱮᱭᱟᱜ ᱠᱟᱱᱟ ᱱᱚᱝᱠᱟ᱾ ᱪᱚᱞᱚ ᱛᱟᱦᱚᱞᱮ ᱢᱟᱲᱟᱝ ᱥᱮᱫᱟᱜ, ᱞᱟᱦᱟ ᱥᱮᱫᱟᱜ ᱟᱨᱦᱚᱸ ᱱᱟᱡᱟᱨᱟ ᱵᱚᱱ ᱧᱮᱞ ᱞᱮᱜᱮ ᱪᱮᱫ ᱠᱚ ᱦᱩᱭᱩᱜ ᱠᱟᱱᱟ᱾ ᱛᱚ ᱱᱮᱥ ᱦᱚᱸ ᱪᱟᱢᱯᱤᱭᱟᱱ ᱨᱮᱱᱟᱜ ᱟᱥᱟ ᱠᱤᱱ ᱫᱚᱦᱚ ᱟᱠᱟᱫᱼᱟ᱾ ᱛᱚ ᱴᱟᱭᱜᱟᱨ ᱵᱟᱹᱵᱩ ᱛᱟᱹᱠᱤᱱ ᱪᱮᱫ ᱞᱮᱠᱟ ᱠᱤᱱ ᱥᱚᱴᱤᱝ, ᱚᱱᱟ ᱜᱮᱵᱚᱱ ᱧᱮᱞᱟ᱾ ᱟᱹᱰᱤ ᱱᱟᱯᱟᱭ ᱠᱤᱱ ᱯᱷᱤᱱᱤᱥᱤᱝ ᱠᱮᱜᱼᱟ ᱱᱚᱰᱮ ᱴᱟᱭᱜᱟᱨ᱾ ᱮᱱᱟᱝ ᱨᱮᱜᱮ ᱞᱤᱧ ᱞᱟᱹᱭ ᱠᱟᱫᱟ, ᱛᱟᱹᱨᱩᱵ ᱞᱮᱠᱟ ᱵᱚᱞ ᱠᱤᱱ ᱠᱷᱮᱞ ᱠᱮᱜᱼᱟ᱾ ᱜᱳᱞᱠᱤᱯᱟᱨ ᱨᱮ ᱦᱮᱡ ᱟᱠᱟᱱᱟ, ᱢᱮᱱᱠᱷᱟᱱ ᱵᱚᱞ ᱮ ᱫᱟᱨᱟᱢ ᱫᱟᱲᱮᱭᱟᱜᱼᱟ ᱥᱮ ᱵᱟᱝᱟ, ᱵᱟᱝᱠᱷᱟᱱ ᱵᱚᱞ ᱨᱮᱱᱟᱜ ᱦᱟᱣᱟ ᱠᱚ ᱨᱮᱦᱚᱸᱭ ᱫᱟᱨᱟᱢ ᱫᱟᱨᱟᱢ ᱜᱚᱫᱟ ᱯᱟᱞᱮ, ᱢᱚᱱᱮ ᱛᱮ ᱩᱭᱦᱟᱹᱨᱚᱜ ᱠᱟᱱᱟ᱾ ᱩᱱᱟᱹᱜ ᱵᱷᱚᱭᱚᱝᱠᱚᱨ ᱜᱳᱞᱠᱤᱯᱟᱨ ᱠᱟᱱᱟ ᱠᱤᱱ᱾ ᱛᱚ ᱥᱚᱴᱤᱝ ᱵᱟᱠᱷᱨᱟ ᱛᱮ ᱠᱤᱱ ᱦᱮᱡ ᱟᱠᱟᱱᱟ ᱞᱚᱠᱠᱷᱤᱨᱟᱢ ᱛᱟᱹᱠᱤᱱ, ᱱᱩᱠᱤᱱ ᱦᱚᱸ ᱠᱚᱢ ᱵᱟᱝ ᱠᱟᱱᱟ ᱠᱤᱱ᱾ ᱱᱩᱠᱤᱱ ᱦᱚᱸ ᱥᱮᱬᱟ ᱥᱮᱬᱟ ᱡᱟᱭᱜᱟ ᱨᱮ ᱱᱟᱯᱟᱭ ᱠᱤᱱ ᱥᱚᱴᱤᱝ ᱠᱟᱫᱟ᱾ ᱧᱮᱞ ᱠᱤᱱᱟ ᱵᱚᱱ ᱪᱮᱫ ᱞᱮᱠᱟ ᱥᱚᱴᱤᱝ᱾ ᱵᱟᱯ ᱨᱮ ᱵᱟᱯ, ᱩᱱᱟᱹᱜ ᱪᱮᱦᱨᱟ ᱯᱷᱤᱱᱤᱥᱤᱝ ᱠᱟᱱᱟ, ᱞᱤᱧ ᱞᱟᱹᱭ ᱟᱵᱤᱱᱟ ᱞᱚᱠᱠᱷᱤᱨᱟᱢ᱾ ᱱᱩᱠᱤᱱ ᱫᱚ ᱢᱮᱱ ᱰᱤᱯᱷᱮᱱᱰᱟᱨ ᱠᱤᱱ ᱞᱮᱠᱟ ᱛᱟᱦᱮᱸ᱾ ᱱᱤᱛᱚᱜ ᱫᱚ ᱠᱤᱪᱷᱩ ᱜᱷᱟᱹᱲᱤᱡ ᱞᱟᱹᱜᱤᱫ ᱢᱚᱭᱫᱟᱱ ᱠᱷᱟᱹᱞᱤ ᱠᱟᱱᱟ᱾ ᱠᱷᱮᱞ ᱯᱷᱤᱞᱦᱟᱞ 5 ᱢᱤᱱᱤᱴ ᱞᱟᱹᱜᱤᱫ ᱵᱚᱱᱫᱚ ᱦᱟᱛᱟᱲ ᱠᱟᱱᱟ᱾ ᱟᱨ ᱱᱚᱜᱼᱚᱭ ᱪᱮᱛᱟᱱ ᱥᱮᱫᱟᱜ ᱡᱟᱦᱟᱸ ᱱᱟᱡᱟᱨᱟ ᱧᱮᱞᱚᱜ ᱠᱟᱱᱟ ᱥᱮ, ᱟᱹᱰᱤ ᱜᱮ ᱪᱚᱨᱚᱠ, ᱟᱹᱰᱤ ᱜᱮ ᱪᱮᱦᱨᱟ ᱧᱮᱞᱚᱜ ᱠᱟᱱᱟ᱾ ᱪᱮᱫᱟᱜ ᱥᱮ ᱨᱤᱢᱤᱞ ᱟᱠᱟᱜᱼᱟ, ᱥᱟᱶᱛᱮ ᱦᱟᱞᱠᱟ ᱦᱟᱞᱠᱟ ᱥᱤᱛᱩᱝ ᱠᱟᱜᱼᱟ᱾ ᱱᱚᱰᱮ ᱫᱟᱨᱮ ᱠᱚᱨᱮᱱᱟᱜ ᱡᱟᱦᱟᱸ ᱥᱟᱠᱟᱢ ᱦᱟᱨᱤᱭᱟᱞᱤ ᱡᱟᱦᱟᱸ ᱧᱮᱞᱚᱜ ᱠᱟᱱᱟ, ᱚᱱᱟ ᱥᱟᱶᱛᱮ ᱢᱚᱭᱫᱟᱱ ᱨᱮᱱᱟᱜ ᱱᱟᱡᱟᱨᱟ ᱟᱹᱰᱤ ᱜᱮ ᱪᱚᱨᱚᱠ, ᱢᱟᱱᱮ ᱟᱹᱰᱤ ᱪᱮᱦᱨᱟ ᱧᱮᱞᱚᱜ ᱠᱟᱱᱟ᱾ ᱱᱚᱰᱮᱱᱟᱜ ᱢᱟᱦᱚᱞ ᱦᱚᱸ ᱟᱹᱰᱤ ᱛᱟᱜᱽᱲᱟ ᱵᱩᱡᱷᱟᱹᱜ ᱠᱟᱱᱟ᱾ ᱡᱟᱦᱟᱸ ᱢᱮᱫ ᱛᱮ ᱧᱮᱞᱚᱜ ᱠᱟᱱᱟ ᱥᱤᱱ, ᱥᱟᱶᱛᱮ ᱱᱚᱰᱮᱱᱟᱜ ᱱᱟᱡᱟᱨᱟ ᱢᱟᱦᱚᱞ ᱟᱹᱰᱤ ᱜᱮ ᱪᱚᱨᱚᱠ ᱵᱩᱡᱷᱟᱹᱜ ᱠᱟᱱᱟ᱾ ᱟᱨ ᱠᱤᱪᱷᱩ ᱯᱚᱨᱮ ᱠᱷᱟᱱ ᱜᱮ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ, ᱟᱹᱰᱤ ᱯᱚᱦᱚ ᱫᱟᱜ ᱮᱦᱚᱵ ᱜᱚᱫ ᱠᱮᱜᱼᱟ᱾ ᱤᱧ ᱫᱚ ᱱᱟᱜ ᱪᱟᱛᱚᱢ ᱟᱹᱜᱩ ᱞᱮᱫ ᱛᱮ ᱪᱟᱛᱚᱢ ᱛᱤᱧ ᱩᱢᱩᱞ ᱟᱠᱟᱱᱟ, ᱥᱟᱶᱛᱮ ᱠᱟᱹᱴᱤᱡ ᱤᱧ ᱵᱷᱤᱰᱤᱭᱳᱧ ᱵᱮᱱᱟᱣ ᱫᱟᱲᱮᱭᱟᱜᱼᱟ᱾ ᱪᱟᱛᱚᱢ ᱛᱮᱠᱚ ᱩᱢᱩᱞ ᱟᱠᱟᱱ ᱛᱮ ᱮᱱ ᱨᱮᱦᱚᱸ ᱵᱚᱞ ᱠᱷᱮᱞ ᱫᱚ ᱱᱟᱜ ᱧᱮᱞ ᱨᱟᱹᱥᱠᱟᱹ ᱫᱚ ᱢᱮᱱᱟᱜ ᱛᱟᱠᱚ ᱜᱮᱭᱟ ᱫᱚᱨᱥᱚᱠ ᱵᱚᱭᱦᱟ ᱠᱚ᱾ ᱟᱨ ᱠᱷᱮᱞ ᱫᱚ ᱪᱟᱞᱟᱜ ᱠᱟᱱ ᱜᱮᱭᱟ ᱫᱟᱜ ᱨᱮᱦᱚᱸ, ᱫᱟᱜ ᱛᱮ ᱱᱟᱜ ᱠᱷᱮᱞ ᱫᱚ ᱵᱟᱭ ᱵᱟᱫᱷᱟ ᱫᱟᱲᱮᱭᱟᱜ ᱠᱟᱱᱟ᱾ ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮ ᱵᱚᱱ ᱧᱮᱞ ᱧᱟᱢᱟ ᱛᱮᱦᱮᱧᱟᱜ ᱯᱷᱟᱭᱱᱮᱞ ᱢᱮᱪ᱾ ᱢᱟ ᱮᱱᱠᱷᱟᱱ ᱱᱤᱛᱚᱜ ᱠᱤᱪᱷᱩ ᱜᱷᱟᱹᱲᱤᱡ ᱯᱚᱨᱮ ᱠᱷᱟᱱ ᱜᱮ ᱱᱟᱜ ᱫᱟᱫᱟ ᱵᱟᱵᱩᱞᱟᱞ ᱥᱚᱨᱮᱱ ᱜᱚᱢᱠᱮ ᱛᱟᱹᱠᱤᱱ ᱵᱚᱞ ᱠᱤᱠ ᱠᱟᱛᱮ ᱱᱚᱣᱟ ᱯᱷᱟᱭᱱᱮᱞ ᱢᱮᱪ ᱨᱮᱱᱟᱜ ᱢᱮᱪ ᱠᱤᱱ ᱮᱛᱚᱦᱚᱵ ᱥᱟᱹᱨᱤᱭᱟ᱾ ᱟᱞᱚᱵᱚᱱ ᱫᱮᱨᱤ ᱢᱟ, ᱥᱚᱢᱚᱭ ᱟᱹᱰᱤ ᱦᱩᱭ ᱩᱛᱟᱹᱨ ᱟᱠᱟᱱᱟ᱾ ᱵᱚᱞ ᱠᱤᱠ ᱠᱟᱛᱮ ᱱᱚᱣᱟ ᱢᱮᱪ ᱯᱷᱟᱭᱱᱮᱞ ᱢᱮᱪ ᱨᱮᱱᱟᱜ ᱢᱮᱪ ᱠᱤᱱ ᱮᱛᱚᱦᱚᱵᱟ᱾ ᱢᱤᱫᱴᱟᱝ ᱥᱮᱞᱯᱷᱤ ᱯᱮ ᱦᱟᱛᱟᱣᱟ ᱟᱹᱰᱤ ᱯᱷᱟᱴᱟᱯᱷᱟᱴ᱾ ᱵᱚᱞ ᱫᱚ ᱢᱟᱲᱟᱝ ᱨᱮᱯᱮ ᱫᱚᱦᱚᱭᱟ, ᱵᱚᱞ ᱢᱟᱲᱟᱝ ᱥᱮᱫ ᱨᱮᱯᱮ ᱫᱚᱦᱚ ᱠᱟᱜ ᱛᱟᱵᱚᱱᱟ᱾ ᱵᱚᱞ ᱢᱟᱲᱟᱝ ᱥᱮᱫ ᱨᱮᱯᱮ ᱫᱚᱦᱚᱭ ᱛᱟᱵᱚᱱᱟ᱾ ᱢᱟᱹᱭ ᱠᱚ, ᱫᱟᱹᱭ ᱠᱚ, ᱯᱷᱩᱴᱵᱚᱞ ᱨᱩᱥᱤᱠᱤᱭᱟᱹ ᱠᱚ, ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱫᱟᱨᱟᱢ, ᱟᱞᱮ ᱟᱞᱥᱟ ᱥᱯᱳᱨᱴᱥ ᱠᱞᱟᱵᱽ ᱵᱤᱦᱤᱱᱫᱟᱹ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱢᱟ ᱮᱱᱠᱷᱟᱱ ᱱᱤᱛᱚᱜ ᱫᱚ ᱯᱷᱟᱭᱱᱮᱞ ᱢᱮᱪ ᱵᱚᱱ ᱧᱮᱞ ᱧᱟᱢᱟ᱾ ᱚᱱᱟᱜᱮ ᱟᱹᱞᱤᱧᱟᱜ ᱟᱥᱟ ᱛᱟᱦᱮᱱ ᱠᱟᱱᱟ, ᱟᱞᱮ ᱟᱞᱥᱟ ᱥᱯᱳᱨᱴᱥ ᱠᱞᱟᱵᱽ ᱵᱤᱦᱤᱱᱫᱟᱹ ᱠᱷᱚᱱᱟᱜ ᱟᱥᱟ ᱠᱟᱱᱟ᱾ ᱵᱚᱞ ᱛᱤᱭᱳᱜ ᱠᱟᱛᱮ, ᱵᱚᱞ ᱠᱤᱠ ᱠᱟᱛᱮ ᱢᱮᱪ ᱠᱤᱱ ᱮᱛᱚᱦᱚᱵ ᱥᱟᱹᱨᱤ ᱜᱮᱭᱟ ᱥᱨᱤᱢᱟᱱ ᱵᱟᱵᱩᱞᱟᱞ ᱥᱚᱨᱮᱱ ᱜᱚᱢᱠᱮ ᱛᱟᱹᱠᱤᱱ, ᱡᱟᱦᱟᱸ ᱠᱤ ᱵᱟᱝ ᱟᱵᱚᱨᱮᱱ ᱢᱟᱨᱟᱝ ᱫᱟᱫᱟ ᱠᱟᱱᱟ ᱠᱤᱱ᱾ ᱟᱹᱰᱤ ᱟᱹᱰᱤ ᱥᱟᱨᱦᱟᱣ ᱠᱟᱱᱟᱞᱤᱧ ᱛᱮᱦᱮᱧ ᱟᱵᱚ ᱠᱚ ᱥᱟᱢᱟᱝ ᱨᱮᱠᱤᱱ ᱥᱚᱫᱚᱨ ᱟᱠᱟᱱᱟ᱾ तो चलिए, मैच को शुरू कर देंगे। तो चलिए दोस्तों, ᱢᱮᱪ ᱮᱛᱚᱦᱚᱵ ᱥᱟᱹᱨᱤ ᱠᱟᱱᱟ, ᱱᱚᱣᱟ ᱫᱚ ᱯᱷᱟᱭᱱᱮᱞ ᱢᱮᱪ ᱠᱟᱱᱟ᱾ ᱯᱷᱟᱭᱱᱟᱞ ᱢᱮᱪ ᱨᱮ ᱧᱮᱞᱟ ᱵᱚᱱ ᱚᱠᱚᱭ ᱠᱤᱱ ᱡᱤᱛᱠᱟᱹᱨᱚᱜ ᱠᱟᱱᱟ᱾ ᱠᱷᱤᱞᱟᱲᱤ ᱨᱮᱭᱟᱜ ᱯᱚᱨᱤᱪᱚᱭ ᱱᱚᱝᱠᱟ ᱞᱤᱧ ᱞᱟᱹᱭ ᱟᱯᱮ ᱠᱟᱱᱟ, ᱢᱤᱫ ᱫᱷᱟᱣ ᱫᱚᱦᱲᱟ SKM United ᱫᱩᱫᱷᱠᱩᱴᱤ ᱯᱷᱩᱴᱵᱚᱞ ᱴᱤᱢ, ᱡᱟᱦᱟᱸᱭ ᱥᱠᱟᱭ ᱵᱞᱩ ᱡᱟᱹᱨᱥᱤ ᱨᱮᱵᱚᱱ ᱧᱮᱞ ᱧᱟᱢᱮᱫ ᱠᱚᱣᱟ, ᱡᱟᱦᱟᱸᱭ ᱱᱩᱠᱩ ᱫᱚᱠᱠᱷᱤᱱ ᱯᱟᱦᱴᱟ ᱨᱮ ᱢᱮᱱᱟᱜ ᱟᱠᱟᱫ ᱠᱚᱣᱟ᱾ ᱱᱩᱠᱤᱱ ᱡᱟᱦᱟᱸᱭ ᱴᱤᱢ ᱠᱟᱯᱴᱟᱱ ᱠᱟᱱᱟ ᱠᱤᱱ ᱥᱚᱢᱟᱭ ᱢᱩᱨᱢᱩ ᱛᱟᱹᱠᱤᱱ, ᱡᱟᱦᱟᱸᱭ ᱵᱚᱱ ᱧᱮᱞᱮᱫ ᱠᱤᱱᱟ, ᱱᱩᱠᱤᱱ ᱴᱤᱢ ᱨᱮᱱ ᱠᱟᱯᱴᱟᱱ ᱠᱟᱱᱟ ᱠᱤᱱ ᱟᱨ ᱥᱩᱯᱟᱹᱭ ᱦᱮᱢᱵᱨᱚᱢ ᱴᱤᱢ ᱨᱮᱱ ᱢᱮᱱᱮᱡᱟᱨ ᱠᱟᱱᱟ᱾ ᱚᱛ ᱨᱮᱠᱤᱱ ᱟᱬᱜᱚᱱ ᱠᱷᱟᱱ ᱥᱤᱢ ᱵᱩᱥᱟᱹᱜ ᱵᱟᱝᱠᱷᱟᱱ ᱡᱚᱵᱽᱨᱟ ᱨᱮᱦᱚᱸ ᱠᱤᱱ ᱟᱹᱛᱠᱤᱨ ᱤᱫᱤᱭᱟ᱾ ᱟᱨ ᱛᱮᱦᱮᱧ ᱠᱤᱱ ᱟᱬᱜᱚ ᱟᱠᱟᱱᱟ ᱢᱮᱱ ᱚᱯᱷ the, ᱭᱟᱱᱤ ᱠᱤ ᱱᱚᱣᱟ ᱵᱮᱥᱴ ᱜᱳᱞᱠᱤᱯᱟᱨ ᱯᱨᱟᱭᱤᱡᱽ ᱤᱫᱤ ᱠᱟᱛᱮ ᱠᱤᱱ ᱪᱟᱞᱟᱜ ᱠᱟᱱᱟ᱾ ᱱᱚᱣᱟ ᱯᱨᱟᱭᱤᱡᱽ ᱫᱚ ᱟᱹᱞᱤᱧ ᱱᱟᱭᱠᱮ ᱵᱟᱵᱟ ᱥᱨᱤᱢᱟᱱ ᱛᱚᱯᱚᱱ ᱠᱩᱢᱟᱨ ᱦᱮᱢᱵᱨᱚᱢ ᱜᱚᱢᱠᱮ ᱛᱟᱹᱠᱤᱱᱟᱜ ᱛᱤ ᱛᱮ ᱪᱟᱞᱚᱜ ᱠᱟᱱᱟ᱾ ᱡᱳᱨᱫᱟᱨ ᱛᱤ ᱛᱷᱟᱭᱚ ᱠᱟᱛᱮ ᱵᱚᱱ ᱥᱟᱨᱦᱟᱣ ᱠᱤᱱᱟ᱾ ᱴᱷᱤᱠ ᱜᱮᱭᱟ᱾ ᱚᱱᱟ ᱯᱚᱨᱮ man of the series, man of the series ᱱᱚᱣᱟ ᱴᱩᱨᱱᱟᱢᱮᱱᱴ ᱨᱮ ᱩᱱᱠᱤᱱ ᱫᱚᱠᱤᱱ ᱦᱩᱭᱩᱜ ᱠᱟᱱᱟ ᱜᱳᱯᱟᱞ ᱛᱟᱹᱠᱤᱱ᱾ ᱟᱹᱰᱤ ᱟᱹᱰᱤ ᱥᱟᱨᱦᱟᱣ, ᱱᱩᱠᱤᱱ ᱫᱚ ᱢᱮᱱ ᱚᱯᱷ the series. ᱛᱚ ᱪᱚᱞᱚ ᱵᱚᱱ, ᱱᱩᱠᱤᱱ ᱫᱚ ᱛᱤᱥᱨᱟ ᱱᱚᱢᱵᱚᱨ ᱯᱨᱟᱭᱤᱡᱽ ᱠᱤᱱ ᱧᱟᱢᱮᱜᱼᱟ᱾ ᱟᱨ ᱫᱩᱥᱨᱟ ᱱᱚᱢᱵᱚᱨ ᱯᱨᱟᱭᱤᱡᱽ, ᱡᱟᱦᱟᱸ ᱠᱤ ᱨᱟᱱᱟᱨ, ᱱᱚᱣᱟ ᱴᱩᱨᱱᱟᱢᱮᱱᱴ ᱨᱮ ᱨᱟᱱᱟᱨ ᱠᱟᱱᱟ ᱠᱤᱱ, ᱱᱩᱠᱤᱱ ᱫᱚᱠᱤᱱ ᱦᱩᱭᱩᱜ ᱠᱟᱱᱟ ᱡᱷᱟᱨᱱᱟ ᱵᱩᱨᱩ ᱢᱩᱥᱟᱹᱫᱷᱚᱨᱟ᱾ ᱡᱷᱟᱨᱱᱟ ᱵᱩᱨᱩ ᱢᱩᱥᱟᱹᱫᱷᱚᱨᱟ, ᱟᱹᱵᱤᱱ ᱦᱚᱸ ᱟᱹᱵᱤᱱᱟᱜ ᱦᱮᱡ ᱠᱟᱛᱮ ᱟᱹᱵᱤᱱᱟᱜ ᱯᱨᱟᱭᱤᱡᱽ ᱵᱤᱱ ᱤᱫᱤᱭᱟ᱾ ᱟᱨ ᱱᱩᱠᱤᱱ ᱫᱚᱠᱤᱱ ᱧᱟᱢᱟ 25,000 ᱴᱟᱠᱟ ᱯᱞᱟᱥ ᱞᱮᱴ ᱫᱤᱞᱤᱯ ᱠᱩᱢᱟᱨ ᱢᱮᱢᱳᱨᱤᱭᱟᱞ ᱴᱨᱚᱯᱷᱤ᱾ ᱟᱨ ᱱᱚᱣᱟ ᱯᱨᱟᱭᱤᱡᱽ ᱫᱚ ᱥᱟᱯᱲᱟᱣᱟ ᱟᱞᱮ ᱱᱮᱣᱛᱟ ᱯᱮᱲᱟ, ᱟᱞᱮ ᱥᱟᱢᱟᱝ ᱨᱮᱠᱤᱱ ᱥᱚᱦᱚᱨ ᱥᱮᱴᱮᱨ ᱟᱠᱟᱱᱟ, ᱡᱟᱦᱟᱸ ᱠᱤ ᱵᱟᱝ ᱫᱷᱚᱞᱵᱷᱩᱢᱜᱚᱲ ᱪᱷᱮᱛᱨᱚ ᱡᱤᱞᱟ ᱯᱚᱨᱤᱥᱚᱫ ᱥᱨᱤᱢᱟᱱ ᱦᱮᱢᱚᱱᱛ ᱢᱩᱱᱰᱟ ᱜᱚᱢᱠᱮ ᱛᱟᱹᱠᱤᱱᱟᱜ ᱛᱤ ᱛᱮ᱾ ᱫᱟᱫᱟ, ᱟᱹᱵᱤᱱ ᱴᱷᱮᱱ ᱟᱹᱞᱤᱧᱟᱜ ᱟᱨᱫᱟᱥ ᱛᱟᱦᱮᱱ ᱠᱟᱱᱟ, ᱟᱹᱵᱤᱱ ᱱᱩᱠᱤᱱ ᱨᱟᱱᱟᱨ ᱯᱨᱟᱭᱤᱡᱽ ᱮᱢ ᱠᱟᱛᱮ ᱵᱤᱱ ᱥᱟᱨᱦᱟᱣ ᱠᱤᱱᱟ᱾ ᱱᱩᱠᱤᱱ ᱫᱚ 25,000 ᱴᱟᱠᱟ ᱯᱞᱟᱥ ᱞᱮᱴ ᱫᱤᱞᱤᱯ ᱦᱮᱢᱵᱨᱚᱢ ᱢᱮᱢᱳᱨᱤᱭᱟᱞ ᱴᱨᱚᱯᱷᱤ ᱮᱢ ᱠᱟᱛᱮ ᱞᱮ ᱥᱟᱨᱦᱟᱣᱮᱫ ᱠᱤᱱᱟ᱾ ᱟᱹᱰᱤ ᱟᱹᱰᱤ ᱥᱟᱨᱦᱟᱣ, 25,000 ᱴᱟᱠᱟ ᱠᱤᱱ ᱧᱟᱢᱮᱜᱼᱟ ᱱᱩᱠᱤᱱ ᱫᱚ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱟᱨ ᱱᱚᱣᱟ ᱴᱩᱨᱱᱟᱢᱮᱱᱴ ᱨᱮ ᱡᱟᱦᱟᱸ ᱪᱟᱢᱯᱤᱭᱟᱱ ᱠᱤᱱ ᱵᱮᱱᱟᱣ ᱮᱱᱟ, ᱭᱟᱱᱤ ᱠᱤ ᱯᱷᱟᱥᱴ ᱯᱨᱟᱭᱤᱡᱽ ᱨᱮ ᱦᱚᱠᱫᱟᱨ ᱠᱤᱱ ᱵᱮᱱᱟᱣ ᱠᱟᱱᱟ, ᱥᱨᱤᱢᱟᱱ ᱵᱟᱵᱩᱞᱟᱞ ᱥᱚᱨᱮᱱ ᱜᱚᱢᱠᱮ ᱛᱟᱹᱠᱤᱱᱟᱜ ᱛᱤ ᱛᱮ ᱪᱟᱞᱟᱣ ᱠᱟᱱᱟ᱾ ᱟᱨ ᱱᱩᱠᱤᱱ ᱫᱚᱠᱤᱱ ᱯᱩᱨᱟᱹ ᱴᱤᱢ ᱯᱮ ᱦᱤᱡᱩᱜᱼᱟ, ᱯᱩᱨᱟᱹ ᱴᱤᱢ ᱯᱮ ᱦᱤᱡᱩᱜᱼᱟ᱾ ᱟᱨ SKM United ᱫᱩᱫᱷᱠᱩᱱᱰᱤ, ᱱᱩᱠᱤᱱ ᱫᱚ ᱯᱷᱟᱥᱴ ᱯᱨᱟᱭᱤᱡᱽ, ᱱᱩᱠᱤᱱ ᱫᱚᱠᱤᱱ ᱧᱟᱢᱮᱜᱼᱟ 35,000 ᱴᱟᱠᱟ ᱯᱞᱟᱥ ᱞᱮᱴ ᱫᱤᱞᱤᱯ ᱠᱩᱢᱟᱨ ᱴᱨᱚᱯᱷᱤ᱾ ᱥᱟᱶᱛᱮ ᱱᱩᱠᱤᱱ ᱫᱚᱠᱚ ᱟᱛᱟᱝ ᱫᱟᱨᱟᱢᱮᱫ ᱠᱤᱱᱟ᱾ ᱯᱨᱟᱭᱤᱡᱽ ᱠᱤᱱ ᱪᱟᱞᱮᱜᱼᱟ ᱢᱟᱱᱚᱛᱟᱱ ᱵᱟᱵᱩᱞᱟᱞ ᱥᱚᱨᱮᱱ ᱜᱚᱢᱠᱮ ᱛᱟᱹᱠᱤᱱ᱾ ᱟᱹᱰᱤ ᱟᱹᱰᱤ ᱥᱟᱨᱦᱟᱣ᱾ ᱱᱩᱠᱤᱱ ᱫᱚ ᱱᱚᱣᱟ 2 ᱢᱟᱦᱟ ᱯᱷᱩᱴᱵᱚᱞ ᱴᱩᱨᱱᱟᱢᱮᱱᱴ ᱪᱟᱢᱯᱤᱭᱟᱱ ᱭᱟᱱᱤ ᱠᱤ ᱦᱤᱨᱳ ᱠᱤᱱ ᱵᱮᱱᱟᱣ ᱞᱮᱱᱟ᱾ ᱛᱚ ᱱᱩᱠᱤᱱ ᱫᱚ ᱟᱹᱰᱤ ᱟᱹᱰᱤ ᱥᱟᱨᱦᱟᱣ᱾ ᱚᱱᱟ ᱥᱟᱶ ᱥᱟᱶᱛᱮ ᱛᱮᱦᱮᱧ ᱯᱨᱟᱭᱤᱡᱽ ᱵᱤᱛᱚᱨᱚᱱ ᱥᱚᱢᱟᱨᱳᱦ ᱪᱟᱵᱟᱭᱮᱱ ᱛᱟᱵᱚᱱᱟ᱾ ᱡᱟᱦᱟᱸ ᱛᱤᱱᱟᱹᱜ ᱜᱮ ᱥᱩᱨ ᱥᱟᱺᱜᱤᱧ ᱠᱷᱚᱱ ᱵᱚᱱ ᱦᱮᱡ ᱥᱮᱴᱮᱨ ᱟᱠᱟᱱᱟ, ᱫᱚᱨᱥᱚᱠ ᱵᱚᱭᱦᱟ ᱠᱚ, ᱟᱞᱮ ᱠᱚᱢᱤᱴᱤ ᱯᱚᱨᱤᱵᱟᱨ ᱯᱟᱦᱴᱟ ᱥᱮᱫ ᱠᱷᱚᱱᱟᱜ ᱢᱟ ᱮᱱᱠᱷᱟᱱ ᱟᱯᱮ ᱠᱚ ᱥᱟᱭ ᱥᱟᱭ ᱥᱟᱹᱜᱩᱱ ᱫᱟᱨᱟᱢ, ᱥᱟᱹᱜᱩᱱ ᱡᱚᱦᱟᱨ᱾ ᱡᱟᱦᱟᱸ ᱛᱤᱱᱟᱹᱜ ᱜᱮ ᱥᱩᱨ ᱥᱟᱺᱜᱤᱧ ᱠᱷᱚᱱ ᱵᱚᱱ ᱦᱮᱡ ᱥᱮᱴᱮᱨ ᱟᱠᱟᱱᱟ, ᱱᱟᱯᱟᱭ ᱛᱮᱜᱮ ᱵᱚᱱ ᱦᱮᱡ ᱟᱠᱟᱱᱟ, ᱱᱟᱯᱟᱭ ᱛᱮᱜᱮ ᱵᱚᱱ ᱨᱩᱣᱟᱹᱲ ᱢᱟ᱾ ᱛᱚ ᱟᱹᱰᱤ ᱠᱩᱥᱤ ᱞᱤᱧ ᱵᱩᱡᱷᱟᱹᱣ ᱠᱮᱭᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱭᱟ᱾ ᱛᱮᱦᱮᱧ ᱡᱚᱛᱚ ᱠᱚᱜᱮ ᱯᱮ ᱥᱚᱦᱚᱨ ᱥᱮᱴᱮᱨ ᱟᱠᱟᱱᱟ, ᱱᱮᱣᱛᱟ ᱯᱮᱲᱟ ᱠᱚᱦᱚᱸ ᱠᱚ ᱥᱚᱦᱚᱨ ᱥᱮᱴᱮᱨ ᱟᱠᱟᱱᱟ, ᱟᱹᱰᱤ ᱟᱹᱰᱤ ᱥᱟᱨᱦᱟᱣ ᱩᱱᱠᱩ ᱠᱚᱦᱚᱸ᱾ ᱚᱱᱟ ᱥᱟᱶ ᱥᱟᱶᱛᱮ ᱥᱟᱱᱟᱢ ᱫᱚᱨᱥᱚᱠ ᱵᱚᱭᱦᱟ ᱠᱚᱯᱮ ᱥᱚᱦᱚᱨ ᱥᱮᱴᱮᱨ ᱟᱠᱟᱱᱟ, ᱟᱯᱮ ᱠᱚᱦᱚᱸ ᱟᱹᱰᱤ ᱥᱟᱭ ᱥᱟᱭ ᱥᱟᱹᱜᱩᱱ ᱫᱟᱨᱟᱢ, ᱥᱟᱭ ᱥᱟᱭ ᱥᱟᱹᱜᱩᱱ ᱡᱚᱦᱟᱨ᱾